ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱤᱨᱡᱚᱱ ᱵᱟᱵᱟᱣᱟᱜ ᱫᱟᱭᱟ ᱫᱩᱞᱟᱹᱲ ᱛᱮ ᱟᱨ ᱴᱷᱟᱹᱠᱩᱨ ᱡᱤᱣ ᱢᱟᱨᱟᱝ ᱵᱩᱨᱩᱣᱟᱜ ᱟᱥᱤᱨᱵᱟᱫᱽ ᱛᱮ ᱟᱯᱮ ᱱᱟᱯᱟᱭ ᱟᱨ ᱢᱚᱡᱽ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱟᱨ ᱢᱚᱡᱽ ᱜᱮ ᱢᱤᱱᱟᱹᱧ ᱛᱟᱵᱚᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ, ᱢᱤᱫᱴᱮᱱ ᱵᱚᱭᱦᱟᱭ ᱠᱚᱢᱮᱱᱴ ᱟᱠᱟᱫ ᱛᱟᱵᱚᱱᱟ, ᱩᱱᱤᱭᱟᱜ ᱟᱭᱰᱤ ᱵᱷᱤᱢ ᱴᱩᱰᱩ ᱚᱞᱚᱜ ᱠᱟᱱ ᱛᱟᱭᱟ, ᱵᱷᱤᱢ ᱴᱩᱰᱩ ᱠᱟᱱᱟᱭ, ᱟᱨ ᱩᱱᱤᱭᱟᱜ ᱯᱷᱳᱴᱳ ᱦᱚᱸ ᱚᱱᱟ ᱠᱚᱢᱮᱱᱴ ᱨᱮᱵᱚᱱ ᱧᱮᱞ ᱫᱟᱲᱮᱭᱟᱜᱼᱟ ᱱᱟᱦᱟᱜ, ᱥᱟᱭᱤᱰ ᱨᱮ ᱢᱮᱱᱟᱜ ᱛᱟᱭᱟ᱾ ᱟᱫᱚ ᱩᱱᱤ ᱵᱚᱭᱦᱟᱭ ᱠᱚᱢᱮᱱᱴ ᱠᱟᱫᱟᱭ, ᱢᱮᱱ ᱮᱫᱟᱭ, ᱠᱨᱤᱥᱪᱟᱱ ᱦᱚᱲ ᱠᱚ, ᱢᱟᱱᱮ ᱠᱨᱤᱥᱪᱟᱱ ᱦᱚᱲ ᱠᱚ ᱵᱟᱠᱷᱨᱟ ᱛᱮ ᱥᱮ ᱤᱥᱟᱹᱭ ᱦᱚᱲ ᱠᱚ ᱵᱟᱠᱷᱨᱟ ᱛᱮ ᱢᱮᱱᱫᱟ ᱡᱮ ᱤᱥᱟᱹᱭ ᱦᱚᱲ ᱟᱯᱮ ᱫᱚ ᱥᱟᱱᱛᱟᱞ ᱠᱚᱣᱟᱜ ᱰᱚᱵᱚᱜ ᱡᱚᱦᱟᱨ ᱪᱮᱫᱟᱜ ᱯᱮ ᱰᱚᱵᱚᱜ ᱡᱚᱦᱟᱨ ᱮᱫᱟ? ᱟᱯᱮᱭᱟᱜ ᱰᱚᱵᱚᱜ ᱡᱚᱦᱟᱨ ᱫᱚ ᱪᱮᱫ ᱞᱮᱠᱟ ᱠᱟᱱᱟ ᱟᱨ ᱪᱮᱫ ᱞᱮᱠᱟ ᱯᱮ ᱰᱚᱵᱚᱜ ᱡᱚᱦᱟᱨ ᱡᱚᱱᱟᱜᱼᱟ, ᱚᱱᱟ ᱞᱟᱹᱭ ᱢᱮ᱾ ᱟᱫᱚ ᱱᱚᱣᱟ ᱠᱚ ᱵᱤᱥᱚᱭ ᱛᱮᱜᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ ᱟᱨ ᱩᱱᱤᱭᱟᱜ ᱠᱚᱢᱮᱱᱴ ᱦᱚᱸᱵᱚᱱ ᱯᱟᱲᱦᱟᱣ ᱟᱸᱡᱚᱢᱟ, ᱪᱮᱫ ᱞᱮᱠᱟ ᱢᱮᱱᱟᱜᱼᱟ ᱠᱚᱢᱮᱱᱴ ᱨᱮ ᱚᱞ᱾ ᱱᱤᱛᱚᱜ ᱯᱷᱤᱞᱦᱟᱞ ᱵᱟᱹᱧ ᱫᱤᱥᱟᱹᱭᱮᱫᱟ, ᱢᱟᱱᱮ ᱰᱚᱵᱚᱜ ᱡᱚᱦᱟᱨ ᱵᱟᱠᱷᱨᱟ ᱛᱮᱜᱮ ᱩᱱᱤ ᱫᱚᱭ ᱢᱮᱱ ᱮᱫᱟ᱾ ᱟᱫᱚ ᱱᱚᱣᱟ ᱨᱮᱭᱟᱜ ᱨᱤᱯᱞᱟᱭ ᱵᱷᱤᱰᱤᱭᱳ ᱥᱮ ᱪᱮᱫ ᱠᱚ ᱢᱮᱱ, ᱦᱮᱸ, ᱨᱤᱯᱞᱟᱭ ᱵᱷᱤᱰᱤᱭᱳ ᱜᱮ ᱩᱱᱤᱭ ᱠᱷᱚᱡᱚᱜ ᱠᱟᱱᱟ᱾ ᱟᱫᱚ ᱛᱮᱦᱮᱧ ᱱᱚᱣᱟ ᱵᱷᱤᱰᱤᱭᱳ ᱨᱮ ᱟᱵᱚ ᱩᱱᱤ ᱨᱤᱯᱞᱟᱭ ᱵᱚᱱ ᱮᱢᱟᱭᱟ ᱥᱮ ᱵᱚᱱ ᱵᱟᱰᱟᱭ ᱦᱚᱪᱚᱭᱮᱭᱟ ᱡᱮ ᱤᱥᱟᱹᱭ ᱦᱚᱲᱟᱜ ᱰᱚᱵᱚᱜ ᱡᱚᱦᱟᱨ ᱵᱚᱞᱮ ᱪᱮᱫ ᱞᱮᱠᱟ ᱢᱮᱱᱟᱜᱼᱟ, ᱠᱨᱤᱥᱪᱟᱱ ᱠᱚᱣᱟᱜ ᱰᱚᱵᱚᱜ ᱡᱚᱦᱟᱨ ᱫᱚ ᱪᱮᱫ ᱞᱮᱠᱟ ᱢᱮᱱᱟᱜ ᱛᱟᱠᱚᱣᱟ, ᱚᱱᱟ ᱜᱮᱵᱚᱱ ᱞᱟᱹᱭᱟ, ᱟᱨ ᱥᱟᱱᱛᱟᱞ ᱠᱚᱣᱟᱜ ᱰᱚᱵᱚᱜ ᱡᱚᱦᱟᱨ ᱫᱚ ᱪᱮᱫ ᱞᱮᱠᱟ ᱢᱮᱱᱟᱜᱼᱟ, ᱱᱚᱣᱟ ᱵᱟᱠᱷᱨᱟ ᱛᱮᱜᱮ ᱩᱱᱤ᱾ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱰᱟᱭ ᱦᱚᱪᱚᱭᱮᱭᱟ ᱥᱮ ᱟᱵᱚ ᱵᱚᱱ ᱵᱟᱰᱟᱭᱟ ᱡᱮ ᱰᱚᱵᱚᱜ ᱡᱚᱦᱟᱨ ᱫᱚ ᱪᱮᱫ ᱠᱟᱱᱟ ᱟᱨ ᱱᱚᱣᱟ ᱰᱚᱵᱚᱜ ᱡᱚᱦᱟᱨ ᱫᱚ ᱪᱮᱫᱟᱜ ᱠᱚ ᱠᱚᱨᱟᱣᱮᱫ ᱠᱟᱱᱟ, ᱟᱨ ᱱᱚᱣᱟ ᱰᱚᱵᱚᱜ ᱡᱚᱦᱟᱨ ᱫᱚ ᱵᱷᱟᱨᱚᱛ ᱫᱤᱥᱚᱢ ᱨᱮ ᱥᱮ ᱯᱩᱨᱟᱹ ᱫᱩᱱᱤᱭᱟᱹ ᱨᱮ ᱪᱮᱫ ᱞᱮᱠᱟ ᱢᱮᱱᱟᱜᱼᱟ, ᱟᱨ ᱟᱞᱟᱜᱽ ᱟᱞᱟᱜᱽ ᱫᱷᱚᱨᱚᱢ ᱨᱮᱭᱟᱜ ᱰᱚᱵᱚᱜ ᱡᱚᱦᱟᱨ ᱟᱞᱟᱜᱽ ᱟᱞᱟᱜᱽ ᱜᱮᱭᱟ ᱥᱮ ᱪᱮᱫ ᱞᱮᱠᱟ ᱢᱮᱱᱟᱜᱼᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱜᱟᱛᱮ ᱠᱚ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱱᱩᱭ ᱵᱷᱤᱢ ᱴᱩᱰᱩ ᱵᱚᱭᱦᱟ, ᱩᱱᱤ ᱫᱚ ᱱᱚᱝᱠᱟᱭ ᱠᱚᱢᱮᱱᱴ ᱠᱟᱫᱟ, ᱠᱷᱨᱤᱥᱴᱟᱱ ᱠᱚᱱᱵᱷᱟᱨᱴᱮᱰ ᱰᱩᱯᱞᱤᱠᱮᱴ ᱥᱟᱱᱛᱟᱞ, ᱟᱯᱮᱭᱟᱜ ᱰᱚᱵᱚᱜ ᱡᱚᱦᱟᱨ ᱫᱚ ᱢᱚᱪᱟᱨᱮ ᱪᱚᱜ ᱛᱟᱯᱮ᱾ ᱟᱫᱚ ᱥᱟᱱᱛᱟᱞᱟᱜ ᱰᱚᱵᱚᱜ ᱡᱚᱦᱟᱨ ᱫᱚ ᱪᱮᱫᱟᱜ ᱯᱮ ᱯᱟᱸᱡᱟᱭᱮᱫᱟ? ᱱᱚᱜᱼᱚᱭ ᱱᱚᱣᱟ ᱱᱩᱭ ᱫᱚᱭ ᱢᱮᱱ ᱠᱟᱫᱟ, ᱟᱨ ᱩᱱᱤ ᱢᱮᱱ ᱠᱟᱫᱟ ᱡᱮ ᱱᱚᱣᱟ ᱨᱮᱭᱟᱜ ᱵᱷᱤᱰᱤᱭᱳ ᱟᱢ ᱡᱟᱹᱨᱩᱲᱮᱢ ᱟᱹᱜᱩᱭᱟ ᱟᱢᱟᱜ ᱪᱮᱱᱮᱞ ᱨᱮ᱾ ᱟᱫᱚ ᱥᱟᱹᱨᱤᱜᱮ ᱜᱟᱛᱮ ᱠᱚ, ᱱᱩᱠᱩ ᱛᱤᱱᱟᱹᱜ ᱜᱟᱱ ᱵᱟᱹᱭᱨᱤ ᱢᱮᱱᱟᱜ ᱠᱚᱣᱟ, ᱫᱷᱚᱨᱚᱢ ᱵᱤᱨᱳᱫᱷᱤ ᱢᱮᱱᱟᱜ ᱠᱚᱣᱟ, ᱥᱮ ᱪᱤᱞᱤᱢ ᱢᱮᱛᱟᱭ, ᱱᱩᱠᱩ ᱥᱟᱱᱛᱟᱞ ᱵᱚᱭᱦᱟ ᱠᱚ ᱵᱟᱠᱚ ᱵᱩᱡᱽ ᱫᱟᱲᱮᱭᱟᱜ ᱠᱟᱱᱟ᱾ ᱠᱨᱤᱥᱪᱟᱱ ᱦᱚᱸ ᱥᱟᱱᱛᱟᱞ ᱠᱟᱱᱟ ᱠᱚ, ᱟᱨ ᱫᱷᱚᱨᱚᱢ ᱟᱨ ᱡᱟᱹᱛ ᱨᱮ ᱟᱹᱰᱤ ᱟᱭᱢᱟ ᱯᱷᱟᱨᱟᱠ ᱢᱮᱱᱟᱜᱼᱟ᱾ ᱟᱭᱢᱟ ᱜᱟᱱ ᱵᱷᱤᱰᱤᱭᱳ ᱨᱮ ᱱᱚᱣᱟ ᱦᱟᱢᱮᱥᱟᱧ ᱨᱚᱲ ᱛᱟᱦᱮᱱᱟ, ᱢᱮᱱᱠᱷᱟᱱ ᱱᱩᱠᱩ ᱫᱚ ᱵᱟᱠᱚ ᱵᱩᱡᱷᱟᱹᱣ ᱧᱟᱢᱟ᱾ ᱪᱤᱠᱟᱹᱛᱮ ᱱᱚᱝᱠᱟ ᱵᱚᱠᱟ ᱫᱚᱠᱚ ᱡᱚᱱᱢᱚ ᱟᱠᱟᱱᱟ ᱱᱚᱣᱟ ᱫᱷᱟᱹᱨᱛᱤ ᱯᱩᱨᱤ ᱨᱮ, ᱵᱟᱵᱚᱱ ᱵᱩᱡᱽ ᱫᱟᱲᱮᱭᱟᱜᱼᱟ᱾ ᱟᱨ ᱱᱩᱭ ᱵᱷᱤᱢ ᱴᱩᱰᱩ ᱵᱚᱭᱦᱟ ᱦᱚᱸ ᱱᱚᱝᱠᱟ ᱜᱮ ᱡᱚᱱᱢᱚ ᱟᱠᱟᱱᱟ, ᱡᱟᱹᱱᱤᱡ ᱵᱟᱭ ᱵᱩᱡᱽ ᱫᱟᱲᱮᱭᱟᱜ ᱠᱟᱱᱟ ᱡᱮ ᱰᱚᱵᱚᱜ ᱡᱚᱦᱟᱨ ᱟᱨ ᱡᱟᱦᱟᱸ ᱫᱷᱚᱨᱚᱢ ᱠᱟᱱᱟ, ᱚᱱᱟ ᱫᱚ ᱟᱞᱟᱫᱟ ᱜᱮᱭᱟ᱾ ᱛᱚᱵᱮ ᱟᱢᱤᱧ ᱞᱟᱹᱭᱟᱢ ᱠᱟᱱᱟ, ᱢᱤᱥᱴᱟᱨ ᱵᱷᱤᱢ ᱴᱩᱰᱩ, ᱰᱚᱵᱚᱜ ᱡᱚᱦᱟᱨ ᱟᱨ ᱡᱟᱦᱟᱸ ᱫᱷᱚᱨᱚᱢ ᱠᱟᱱᱟ, ᱠᱨᱤᱥᱪᱟᱱ ᱦᱳ, ᱥᱟᱱᱛᱟᱞᱤ ᱦᱳ, ᱦᱤᱱᱫᱩ ᱦᱳ, ᱱᱚᱣᱟ ᱠᱚᱫᱚ ᱟᱞᱟᱜᱽ ᱟᱞᱟᱜᱽ ᱜᱮᱭᱟ᱾ ᱰᱚᱵᱚᱜ ᱡᱚᱦᱟᱨ ᱫᱚ ᱢᱤᱫᱴᱮᱱ ᱥᱟᱢᱟᱡᱤᱠ ᱠᱟᱱᱟ ᱟᱨ ᱫᱷᱚᱨᱚᱢ ᱫᱚ ᱢᱤᱫᱴᱮᱱ ᱫᱷᱚᱨᱚᱢ ᱠᱟᱱᱟ᱾ ᱚᱱᱟᱛᱮ ᱡᱟᱦᱟᱸ ᱪᱷᱮᱛᱨᱚ ᱨᱮ ᱰᱚᱵᱚᱜ ᱡᱚᱦᱟᱨ ᱪᱮᱫ ᱞᱮᱠᱟ ᱪᱟᱞᱟᱜ ᱠᱟᱱᱟ ᱥᱟᱱᱛᱟᱞ ᱠᱚᱣᱟᱜ, ᱚᱱᱟ ᱰᱚᱵᱚᱜ ᱡᱚᱦᱟᱨ ᱫᱚ ᱚᱱᱠᱟ ᱜᱮ ᱪᱟᱞᱟᱜᱼᱟ ᱟᱨ ᱚᱱᱠᱟ ᱜᱮᱠᱚ ᱢᱮᱱᱟ᱾ ᱟᱢ ᱯᱩᱨᱟᱹ ᱡᱷᱟᱲᱠᱷᱚᱸᱰ ᱨᱮ ᱱᱤᱛᱚᱜ ᱧᱮᱞ ᱠᱚᱢ, ᱫᱤᱠᱩ ᱦᱚᱲ ᱥᱟᱱᱟᱢ ᱜᱮᱠᱚ ᱢᱮᱱᱟ ᱡᱚᱦᱟᱨ᱾ ᱟᱫᱚ ᱪᱮᱫ ᱦᱤᱱᱫᱩ ᱫᱚ ᱟᱞᱟᱜᱽ ᱜᱮᱠᱚ ᱨᱚᱲ ᱮᱫᱟ ᱡᱚᱦᱟᱨ ᱫᱚ, ᱥᱮ ᱢᱩᱥᱚᱞᱢᱟᱱ ᱫᱚ ᱟᱞᱟᱜᱽ ᱜᱮᱠᱚ ᱨᱚᱲ ᱮᱫᱟ? ᱡᱷᱟᱲᱠᱷᱚᱸᱰ ᱨᱮᱱ ᱦᱚᱲ ᱫᱚ ᱡᱚᱦᱟᱨ ᱜᱮᱠᱚ ᱨᱚᱲ ᱛᱟᱦᱮᱱᱟ᱾ ᱟᱫᱚ ᱱᱩᱠᱩ ᱫᱚ ᱪᱮᱫ ᱥᱟᱱᱟᱢ ᱥᱟᱱᱛᱟᱞ ᱠᱟᱱ ᱜᱮᱭᱟ ᱠᱚ? ᱟᱨ ᱱᱩᱠᱩ ᱫᱚ ᱪᱮᱫᱟᱜ ᱠᱚ ᱡᱚᱦᱟᱨ ᱫᱚᱠᱚ ᱢᱮᱱᱫᱟ? ᱮᱴᱟᱜᱟᱜ ᱦᱚᱸᱠᱚ ᱨᱚᱲ ᱫᱟᱲᱮ ᱠᱮᱭᱟ, ᱯᱨᱚᱱᱟᱢ ᱦᱚᱸᱠᱚ ᱨᱚᱲ ᱠᱮᱭᱟ᱾ ᱟᱫᱚ ᱱᱚᱜᱼᱚᱭ ᱱᱚᱣᱟ ᱠᱚᱜᱮ ᱵᱩᱡᱽ ᱦᱩᱭᱩᱜᱼᱟ᱾ ᱟᱢ ᱪᱮᱫ ᱡᱚᱢ ᱛᱮᱢ ᱯᱟᱲᱦᱟᱣ ᱞᱮᱱᱟ, ᱪᱤᱠᱟᱹᱛᱮ ᱚᱠᱚᱭᱴᱟᱜ ᱢᱟᱦᱟᱥᱚᱭ ᱱᱚᱝᱠᱟᱭ ᱯᱟᱲᱦᱟᱣ ᱟᱠᱟᱫ ᱢᱮᱭᱟ ᱥᱮ ᱵᱟᱢ ᱯᱟᱲᱦᱟᱣ ᱟᱠᱟᱱᱟ, ᱟᱹᱠᱤᱞ ᱜᱮᱭᱟᱱ ᱢᱮᱱᱟᱜ ᱛᱟᱢᱟ ᱥᱮ ᱵᱟᱹᱱᱩᱜ ᱛᱟᱢᱟ, ᱟᱢ ᱫᱷᱚᱨᱚᱢ ᱥᱟᱞᱟᱜ ᱮᱢ ᱛᱩᱞᱟᱹᱭᱮᱫᱟ ᱰᱚᱵᱚᱜ ᱡᱚᱦᱟᱨ ᱦᱚᱸ, ᱟᱨ ᱡᱟᱦᱟᱸ ᱰᱚᱵᱚᱜ ᱡᱚᱦᱟᱨ ᱡᱟᱦᱟᱸ ᱟᱹᱨᱤᱪᱟᱹᱞᱤ ᱢᱮᱱᱟᱜᱼᱟ, ᱚᱱᱟ ᱠᱚ ᱵᱤᱥᱚᱭ ᱛᱮ ᱟᱢ ᱩᱞᱴᱟᱹ ᱯᱩᱞᱴᱟᱹᱢ ᱨᱚᱲᱮᱫ ᱠᱟᱱᱟ ᱡᱮ ᱠᱨᱤᱥᱪᱟᱱ ᱟᱯᱮᱭᱟᱜ ᱰᱚᱵᱚᱜ ᱡᱚᱦᱟᱨ ᱫᱚ ᱪᱮᱫ ᱞᱮᱠᱟ? ᱠᱨᱤᱥᱪᱟᱱ ᱠᱚᱣᱟᱜ ᱰᱚᱵᱚᱜ ᱡᱚᱦᱟᱨ ᱦᱚᱸ ᱚᱱᱠᱟ ᱜᱮ ᱢᱮᱱᱟᱜᱼᱟ, ᱡᱟᱦᱟᱸ ᱫᱚ ᱚᱱᱟ ᱯᱚᱨᱤᱵᱮᱥ ᱨᱮ ᱪᱮᱫ ᱞᱮᱠᱟ ᱰᱚᱵᱚᱜ ᱡᱚᱦᱟᱨ ᱪᱟᱞᱟᱜ ᱠᱟᱱᱟ, ᱚᱱᱠᱟ ᱜᱮᱭᱟ᱾ ᱟᱢ ᱚᱠᱟᱨᱮᱱ ᱠᱨᱤᱥᱪᱟᱱᱮᱢ ᱧᱮᱞ ᱠᱮᱫ ᱠᱚᱣᱟ, ᱩᱱᱠᱩᱣᱟᱜ ᱰᱚᱵᱚᱜ ᱡᱚᱦᱟᱨ ᱫᱚ ᱪᱚᱜ ᱪᱮᱨᱮᱡ ᱠᱟᱱᱟ, ᱪᱚᱜ ᱠᱟᱱᱟ ᱛᱟᱠᱚᱣᱟ, ᱪᱚᱜ ᱡᱚᱱᱟᱜ ᱠᱟᱱᱟ ᱠᱚ? ᱟᱢ ᱚᱠᱟ ᱨᱮᱱᱮᱢ ᱧᱮᱞ ᱠᱮᱫ ᱠᱚᱣᱟ? ᱚᱱᱟ ᱫᱚ ᱡᱟᱦᱟᱸ ᱨᱮᱱᱮᱢ ᱧᱮᱞ ᱠᱟᱜ ᱠᱚ ᱠᱷᱟᱡ, ᱚᱱᱟ ᱫᱮᱥ ᱨᱮᱭᱟᱜ, ᱚᱱᱟ ᱨᱟᱡᱽ ᱨᱮᱭᱟᱜ ᱚᱱᱠᱟ ᱨᱤᱛᱤ ᱨᱮᱣᱟᱡᱽ ᱠᱟᱱᱟ᱾ ᱪᱟᱦᱮ ᱠᱨᱤᱥᱪᱟᱱ ᱦᱳ, ᱪᱟᱦᱮ ᱠᱳᱭ ᱵᱷᱤ ᱫᱷᱚᱨᱚᱢ ᱠᱚ ᱢᱟᱱᱟᱣᱮᱫ ᱠᱟᱱ, ᱩᱱᱠᱩᱣᱟᱜ ᱫᱚ ᱚᱱᱠᱟ ᱠᱟᱱ ᱛᱟᱠᱚ ᱜᱮᱭᱟ᱾ ᱢᱮᱱᱠᱷᱟᱱ ᱡᱟᱦᱟᱸ ᱵᱷᱟᱨᱚᱛ ᱫᱤᱥᱚᱢ ᱨᱮ ᱰᱚᱵᱚᱜ ᱡᱚᱦᱟᱨ ᱢᱮᱱᱟᱜ, ᱥᱮ ᱡᱷᱟᱲᱠᱷᱚᱸᱰ ᱫᱤᱥᱚᱢ ᱨᱮ ᱰᱚᱵᱚᱜ ᱡᱚᱦᱟᱨ ᱢᱮᱱᱟᱜ, ᱚᱱᱟ ᱫᱚ ᱥᱟᱱᱟᱢ ᱦᱚᱲᱟᱜ ᱠᱟᱱᱟ, ᱥᱟᱱᱟᱢ ᱥᱟᱱᱛᱟᱞ ᱡᱟᱹᱛᱤ ᱠᱚᱣᱟᱜ ᱠᱟᱱᱟ᱾ ᱠᱷᱨᱤᱥᱪᱟᱱ ᱠᱚᱣᱟᱜ ᱟᱞᱟᱜᱽ ᱥᱮ ᱵᱤᱫᱤᱱ ᱠᱚᱣᱟᱜ ᱟᱞᱟᱜᱽ ᱱᱚᱝᱠᱟ ᱫᱚ ᱵᱟᱹᱱᱩᱜᱼᱟ᱾ ᱟᱢᱮᱢ ᱦᱩᱫᱤᱥ ᱫᱟᱲᱮᱭᱟᱜ ᱠᱟᱱᱟ, ᱤᱧ ᱫᱚ ᱠᱷᱨᱤᱥᱪᱟᱱ ᱠᱟᱹᱱᱟᱹᱧ, ᱟᱢᱟᱜ ᱢᱮᱱ ᱦᱤᱥᱟᱹᱵ ᱛᱮᱜᱮ ᱤᱧ ᱠᱷᱨᱤᱥᱪᱟᱱ ᱠᱟᱹᱱᱟᱹᱧ, ᱢᱮᱱᱠᱷᱟᱱ ᱟᱢ ᱯᱩᱨᱟᱹᱯᱩᱨᱤᱢ ᱵᱟᱲᱟᱭᱟ ᱤᱧ ᱠᱷᱨᱤᱥᱪᱟᱱ ᱠᱟᱱ ᱜᱤᱭᱟᱹᱧ, ᱢᱮᱱᱠᱷᱟᱱ ᱟᱢ ᱱᱚᱣᱟ ᱪᱤᱠᱟᱹᱛᱮᱢ ᱢᱮᱱᱫᱟ ᱟᱯᱮᱭᱟᱜ ᱰᱚᱵᱚᱜ ᱡᱚᱦᱟᱨ ᱫᱚ ᱪᱚᱜ ᱠᱟᱱ ᱛᱟᱯᱮᱭᱟ? ᱚᱠᱚᱭᱴᱟᱜ ᱠᱚ ᱪᱚᱜ ᱡᱚᱱᱟᱜ ᱠᱟᱱᱟ? ᱵᱩᱲᱵᱟᱠ ᱞᱮᱠᱟᱢ ᱠᱟᱛᱷᱟᱭᱮᱫᱟ᱾ ᱚᱠᱟ ᱫᱤᱥᱚᱢ ᱨᱮᱱ ᱦᱚᱲ ᱠᱟᱱᱟᱢ? ᱪᱮᱫ ᱡᱚᱢ ᱛᱮᱢ ᱯᱟᱲᱦᱟᱣ ᱞᱮᱱᱟ? ᱟᱢ ᱟᱹᱠᱤᱞ ᱜᱮ ᱵᱟᱹᱱᱩᱜ ᱛᱟᱢᱟ᱾ ᱟᱫᱚ ᱛᱤᱱᱟᱹᱜ ᱱᱚᱝᱠᱟᱱ ᱦᱚᱲ ᱢᱮᱱᱟᱜ ᱠᱚᱣᱟ ᱡᱮ ᱰᱩᱯᱞᱤᱠᱮᱴ ᱥᱟᱱᱛᱟᱲ ᱥᱮ ᱠᱷᱨᱤᱥᱪᱟᱱ ᱠᱚ ᱯᱩᱨᱟᱹ ᱠᱚ ᱨᱟᱸᱜᱟᱣ ᱟᱠᱚ ᱠᱟᱱᱟ, ᱩᱱᱠᱩ ᱞᱟᱹᱜᱤᱫ ᱠᱟᱱᱟ ᱱᱚᱣᱟ ᱵᱤᱥᱮᱥ ᱠᱟᱛᱮ ᱱᱚᱣᱟ ᱵᱷᱤᱰᱤᱭᱳ᱾ ᱫᱷᱮᱭᱟᱱ ᱛᱮᱯᱮ ᱟᱸᱡᱚᱢᱟ ᱟᱨ ᱯᱮ ᱧᱮᱞᱟ ᱡᱮ ᱟᱯᱮ ᱞᱮᱞᱦᱟ ᱵᱚᱠᱟ ᱫᱚ ᱪᱤᱠᱟ ᱛᱮᱯᱮ ᱚᱞ ᱯᱟᱲᱦᱟᱣᱱᱟ, ᱱᱤᱛ ᱦᱚᱸ ᱚᱱᱟ ᱢᱟᱨᱮ ᱢᱟᱨᱮ ᱫᱷᱟᱨᱟ ᱨᱮᱜᱮ ᱢᱮᱱᱟᱜ ᱯᱮᱭᱟ᱾ ᱟᱹᱠᱤᱞ ᱜᱮᱭᱟᱱ ᱫᱚ ᱟᱯᱮᱭᱟᱜ ᱵᱚᱦᱚᱜ ᱨᱮ ᱱᱟᱥᱮ ᱦᱚᱸ ᱵᱟᱹᱱᱩᱜᱼᱟ᱾ ᱟᱨᱮ, ᱰᱚᱵᱚᱜ ᱡᱚᱦᱟᱨ ᱫᱚ ᱵᱟᱝ ᱟᱞᱟᱜᱟ᱾ ᱰᱚᱵᱚᱜ ᱡᱚᱦᱟᱨ ᱡᱩᱫᱤ ᱟᱞᱟᱜᱽ ᱛᱟᱦᱮᱱ ᱠᱷᱟᱡ, ᱱᱚᱣᱟ ᱵᱷᱟᱨᱚᱛ ᱫᱤᱥᱚᱢ ᱨᱮ ᱛᱤᱱᱟᱹᱜ ᱡᱟᱹᱛ ᱢᱮᱱᱟᱜ ᱠᱚᱣᱟ, ᱛᱤᱱᱟᱹᱜ ᱫᱷᱚᱨᱚᱢ ᱢᱮᱱᱟᱜ ᱠᱚᱣᱟ, ᱫᱷᱚᱨᱚᱢ ᱠᱚ ᱢᱟᱱᱟᱣ ᱮᱫᱟ, ᱥᱟᱱᱟᱢ ᱠᱚᱣᱟᱜ ᱥᱟᱱᱟᱢᱟᱜ ᱟᱞᱟᱜᱽ ᱟᱞᱟᱜᱽ ᱛᱟᱦᱮᱸ ᱠᱚᱜᱼᱟ᱾ ᱠᱤᱪᱨᱤᱡ ᱠᱷᱟᱹᱰᱩᱣᱟᱹᱜ, ᱦᱚᱨᱚᱜ ᱵᱟᱸᱫᱮ, ᱡᱚᱢ ᱧᱩ, ᱥᱟᱱᱟᱢ ᱟᱞᱟᱜᱽ ᱟᱞᱟᱜᱽ ᱜᱮ ᱛᱟᱦᱮᱸ ᱠᱚᱜᱼᱟ᱾ ᱦᱮᱸ, ᱵᱷᱟᱨᱚᱛ ᱫᱤᱥᱚᱢ ᱨᱮ ᱟᱭᱢᱟ ᱞᱮᱠᱟᱱ ᱡᱟᱹᱛ ᱢᱮᱱᱟᱜ ᱠᱚᱣᱟ, ᱩᱱᱠᱩᱣᱟᱜ ᱪᱟᱥᱵᱟᱥ ᱫᱟᱠᱚ ᱪᱮᱫᱟᱜ ᱦᱩᱲᱩ ᱜᱮ? ᱮᱴᱟᱜᱟᱜ ᱡᱤᱱᱤᱥ ᱫᱚ ᱵᱟᱠᱚ ᱪᱟᱥ ᱠᱮᱭᱟ? ᱫᱷᱤᱨᱤ ᱛᱮᱱᱟᱜ ᱫᱚ ᱵᱟᱠᱚ ᱡᱚᱢ ᱠᱮᱭᱟ? ᱵᱚᱠᱟ ᱠᱟᱹᱦᱤ ᱠᱟᱨ᱾ ᱚᱱᱟ ᱛᱮᱜᱮ ᱠᱚ ᱢᱮᱱᱟ, ᱴᱷᱤᱠ ᱜᱮᱠᱚ ᱢᱮᱱᱟ, ᱫᱤᱠᱩ ᱫᱚ, ᱦᱚᱲ ᱫᱚᱠᱚ ᱢᱮᱛᱟ ᱵᱚᱱᱟ ᱵᱚᱠᱟ ᱥᱟᱱᱛᱟᱞ᱾ ᱢᱟᱱᱮ ᱟᱹᱠᱤᱞ ᱜᱮᱭᱟᱱ ᱚᱞ ᱯᱟᱲᱦᱟᱣ ᱠᱟᱛᱮ ᱦᱚᱸ ᱵᱚᱠᱟ ᱦᱚᱲ ᱞᱮᱠᱟ ᱠᱚ ᱜᱟᱞᱢᱟᱨᱟᱜᱼᱟ᱾ ᱟᱨ ᱱᱩᱭ ᱵᱷᱤᱢ ᱴᱩᱰᱩ ᱚᱱᱟ ᱠᱮᱴᱮᱜᱚᱨᱤ ᱨᱮᱱ ᱦᱚᱲ ᱠᱟᱱ ᱜᱮᱭᱟᱭ᱾ ᱟᱫᱚ ᱴᱚᱭᱟ ᱦᱚᱲ ᱠᱟᱱᱟᱭ ᱱᱩᱭ ᱫᱚ᱾ ᱟᱨ ᱱᱚᱝᱠᱟ ᱢᱮᱱ ᱠᱟᱛᱮ ᱫᱚ ᱟᱢ ᱪᱮᱫ ᱥᱟᱵᱤᱛ ᱮᱢ ᱢᱮᱱᱫᱟ? ᱦᱟᱨ ᱵᱷᱤᱰᱤᱭᱳ ᱨᱮ ᱤᱧ ᱞᱟᱹᱭ ᱮᱫᱟ, ᱠᱳᱭ ᱫᱷᱚᱨᱚᱢ ᱵᱤᱨᱳᱫᱷ ᱵᱟᱝ ᱫᱚ ᱠᱳᱭ ᱡᱟᱹᱛᱤ ᱵᱤᱨᱳᱫᱷ ᱤᱧ ᱡᱟᱦᱟᱱᱟᱜ ᱠᱟᱛᱷᱟᱧ ᱨᱚᱲ ᱮᱫᱟ᱾ ᱤᱧ ᱩᱫᱩᱜ ᱠᱮᱫᱟ ᱚᱱᱟ ᱵᱷᱤᱰᱤᱭᱳ ᱨᱮ ᱡᱮ ᱟᱵᱚᱣᱟᱜ ᱥᱟᱱᱛᱟᱞ ᱥᱚᱢᱟᱡᱽ ᱨᱮᱫᱚ ᱱᱚᱜᱼᱚᱭ ᱱᱚᱝᱠᱟ ᱠᱚ ᱮᱱᱮᱡᱼᱟ ᱵᱟᱞᱟᱭᱟ ᱫᱚ ᱥᱮ ᱪᱮᱫ? ᱦᱮᱸ, ᱚᱱᱟ ᱜᱚᱴᱟ ᱫᱩᱱᱤᱭᱟᱹ ᱨᱮ ᱚᱱᱠᱟ ᱜᱮ ᱪᱟᱞᱟᱜ ᱠᱟᱱᱟ᱾ ᱱᱤᱛᱚᱜ ᱰᱤᱡᱮ ᱰᱟᱱᱥ ᱪᱤᱠᱟ ᱦᱩᱭᱩᱜ ᱠᱟᱱᱟ? ᱮᱠᱮᱱ ᱠᱷᱨᱤᱥᱪᱟᱱ ᱜᱮᱠᱚ ᱰᱟᱱᱥ ᱮᱫᱟ ᱥᱮ ᱮᱴᱟᱜ ᱫᱷᱚᱨᱚᱢ ᱨᱮᱱ ᱠᱩᱲᱤ ᱠᱚᱲᱟ ᱦᱚᱸᱠᱚ ᱰᱟᱱᱥ ᱮᱫᱟ? ᱱᱚᱣᱟ ᱢᱟ ᱵᱟᱞᱟᱭᱟᱣᱟᱜ ᱮᱱᱮᱡ ᱤᱧ ᱩᱫᱩᱜ ᱟᱯᱮ, ᱱᱩᱠᱩ ᱵᱟᱞᱟᱭᱟ ᱠᱚ ᱛᱟᱦᱮᱸ ᱞᱮᱱᱟ᱾ ᱟᱨ ᱛᱚᱵᱮ ᱜᱟᱛᱮ ᱠᱚ, ᱱᱚᱜᱼᱚᱭ ᱱᱚᱣᱟ ᱠᱚᱢᱮᱱᱴ ᱵᱚᱱ ᱧᱮᱞ ᱮᱫᱟ, ᱱᱚᱰᱮ ᱛᱤᱸᱜᱩ ᱠᱟᱛᱮ ᱯᱟᱲᱦᱟᱣ ᱛᱟᱵᱚᱱ ᱯᱮ, ᱛᱤᱱᱟᱹᱜ ᱢᱚᱡᱽ ᱮ ᱚᱞ ᱠᱟᱫᱟ᱾ ᱱᱩᱜᱼᱩᱭ ᱱᱩᱭ ᱠᱚᱲᱟ ᱠᱟᱱ ᱜᱮᱭᱟᱭ ᱡᱟᱦᱟᱸᱭ ᱫᱚᱭ ᱠᱚᱢᱮᱱᱴ ᱠᱟᱫᱟ ᱱᱩᱭ ᱤᱥᱟᱹᱭ ᱦᱚᱲ ᱵᱟᱠᱷᱨᱟ ᱛᱮ᱾ ᱟᱨ ᱱᱩᱠᱩ ᱵᱟᱞᱟᱭᱟ ᱦᱚᱸ ᱟᱞᱮ ᱨᱮᱱ ᱠᱚ ᱛᱟᱦᱮᱸ ᱞᱮᱱᱟ, ᱟᱞᱮᱭᱟᱜ ᱜᱷᱟᱨᱚᱸᱡᱽ ᱨᱮᱱ ᱠᱚ ᱛᱟᱦᱮᱸ ᱞᱮᱱᱟ, ᱵᱩᱲᱵᱟᱠ ᱠᱟᱭᱠᱟᱨ᱾ ᱮᱴᱟᱜ ᱨᱮᱱ, ᱮᱴᱟᱜ ᱥᱚᱢᱟᱡᱽ ᱨᱮᱱ ᱫᱚᱠᱚ ᱵᱟᱝ ᱠᱟᱱᱟ᱾ ᱟᱞᱮᱭᱟᱜ ᱜᱷᱟᱨᱚᱸᱡᱽ ᱨᱮᱱ ᱠᱟᱱᱟ ᱠᱚ, ᱵᱤᱫᱤᱱ ᱥᱚᱢᱟᱡᱽ ᱨᱮᱱ ᱠᱟᱱᱟ ᱠᱚ᱾ ᱟᱫᱚ ᱱᱩᱠᱩ ᱢᱟᱱᱮ ᱟᱞᱮᱨᱮᱱ ᱯᱮᱲᱟ ᱠᱟᱱᱟ ᱠᱚ᱾ ᱟᱨ ᱩᱱᱠᱩ ᱯᱮᱲᱟ ᱚᱸᱰᱮ ᱩᱱᱠᱩ ᱟᱛᱳ ᱨᱮᱱ ᱩᱱᱠᱩ ᱱᱚᱣᱟ ᱜᱮᱠᱚ ᱠᱩᱥᱤᱭᱟᱜ ᱠᱟᱱᱟ, ᱚᱸᱰᱮᱱ ᱠᱚ ᱢᱟᱹᱡᱷᱤ ᱯᱟᱨᱟᱱᱤᱠ ᱱᱚᱝᱠᱟ ᱜᱮᱠᱚ ᱮᱱᱮᱡ ᱠᱚ ᱠᱩᱥᱤᱭᱟᱜ ᱠᱟᱱᱟ, ᱚᱱᱟᱛᱮ ᱩᱱᱠᱩ ᱪᱮᱫ ᱦᱚᱸ ᱵᱟᱠᱚ ᱢᱮᱛᱟᱣ ᱠᱚ ᱠᱟᱱᱟ᱾ ᱟᱫᱚ ᱪᱮᱫ, ᱤᱧ ᱫᱚ ᱱᱚᱣᱟ ᱜᱤᱧ ᱠᱩᱞᱤ ᱠᱟᱱ ᱛᱟᱦᱮᱱᱟ ᱡᱮ ᱱᱚᱣᱟ ᱟᱵᱚᱣᱟᱜ ᱥᱟᱱᱛᱟᱲ ᱥᱚᱢᱟᱡᱽ ᱨᱮᱫᱚ ᱱᱮᱛᱟᱨ ᱫᱚ ᱱᱚᱝᱠᱟ ᱜᱮ ᱮᱱᱮᱡ ᱥᱮᱨᱮᱧ ᱪᱟᱹᱞᱩᱜᱼᱟ ᱵᱟᱞᱟᱭᱟᱣᱟᱜ ᱫᱚ, ᱥᱮ ᱪᱮᱫ ᱞᱮᱠᱟ? ᱟᱨ ᱟᱢ ᱫᱚ ᱩᱞᱴᱟᱹᱢ ᱠᱚᱥᱪᱮᱱ ᱠᱮᱫᱟ ᱡᱮ ᱢᱮᱱᱛᱮ ᱟᱯᱮ ᱠᱨᱤᱥᱪᱟᱱ ᱠᱚᱣᱟᱜ ᱫᱚ ᱪᱚᱜ ᱛᱟᱯᱮ ᱰᱚᱵᱚᱜ ᱡᱚᱦᱟᱨ ᱫᱚ, ᱦᱮᱸ? ᱚᱠᱟ ᱴᱷᱮᱡ ᱮᱢ ᱟᱞᱟᱜᱮᱫ ᱠᱚᱣᱟ ᱠᱨᱤᱥᱪᱟᱱ ᱟᱨ ᱥᱟᱱᱛᱟᱞ ᱠᱚ, ᱦᱚᱲ ᱦᱚᱯᱚᱱ ᱠᱚ, ᱵᱤᱫᱤᱱ ᱦᱚᱲ ᱠᱚ? ᱚᱠᱟ ᱴᱷᱮᱡ ᱮᱢ ᱟᱞᱟᱜᱮᱫ ᱠᱚᱣᱟ? ᱩᱱᱠᱩᱣᱟᱜ ᱵᱷᱮᱥ ᱵᱷᱩᱥᱟ, ᱪᱮᱦᱨᱟ, ᱦᱚᱨᱚᱜ ᱵᱟᱸᱫᱮ, ᱚᱠᱟ ᱴᱷᱮᱡ ᱮᱢ ᱟᱞᱟᱜᱮᱫ ᱠᱚᱣᱟ? ᱪᱮᱫ ᱛᱮᱢ ᱟᱞᱟᱜᱮᱫ ᱠᱚᱣᱟ? ᱠᱨᱤᱥᱪᱟᱱ ᱠᱚᱦᱚᱸ ᱯᱷᱩᱞ ᱯᱮᱱᱴ ᱠᱚ ᱦᱚᱨᱚᱜ ᱮᱫᱟ, ᱛᱚ ᱵᱤᱫᱤᱱ ᱵᱚᱭᱦᱟ ᱠᱚ ᱪᱮᱫᱟᱜ ᱠᱚ ᱯᱷᱩᱞ ᱯᱮᱱᱴ ᱠᱚ ᱦᱚᱨᱚᱜ ᱮᱫᱟ? ᱩᱱᱠᱩ ᱫᱚ ᱵᱟᱝ ᱠᱚ ᱦᱚᱨᱚᱜ ᱠᱮᱭᱟ ᱪᱮ ᱥᱮ? ᱟᱫᱚ ᱡᱟᱦᱟᱸ ᱫᱮᱥ ᱨᱮ ᱡᱮᱞᱮᱠᱟ ᱦᱚᱨᱚᱜ ᱵᱟᱸᱫᱮ ᱪᱟᱞᱟᱜ ᱠᱟᱱᱟ, ᱡᱮᱞᱮᱠᱟ ᱡᱚᱢ ᱧᱩ ᱪᱟᱞᱟᱜ ᱠᱟᱱᱟ, ᱚᱸᱰᱮ ᱫᱚ ᱚᱱᱠᱟ ᱜᱮ ᱥᱟᱱᱟᱢᱟᱜ ᱪᱟᱞᱟᱜᱼᱟ᱾ ᱥᱮᱢ ᱜᱮᱭᱟ ᱚᱱᱟ ᱠᱚᱫᱚ᱾ ᱫᱷᱚᱨᱚᱢ ᱟᱞᱟᱜᱽ ᱜᱮᱭᱟ, ᱢᱮᱱᱠᱷᱟᱱ ᱰᱚᱵᱚᱜ ᱡᱚᱦᱟᱨ, ᱟᱪᱟᱨ ᱵᱤᱪᱟᱹᱨ ᱥᱟᱱᱟᱢ ᱱᱚᱣᱟ ᱫᱚ ᱢᱤᱫ ᱜᱮᱭᱟ᱾ ᱱᱚᱜᱼᱚᱭ ᱱᱚᱣᱟ ᱠᱚᱜᱮ ᱵᱟᱯᱮ ᱵᱩᱡᱮᱫ ᱛᱟᱵᱚᱱᱟ, ᱵᱚᱠᱟ ᱥᱟᱱᱛᱟᱞ ᱞᱮᱠᱟ ᱯᱮ ᱠᱟᱛᱷᱟᱭᱮᱫ ᱛᱟᱵᱚᱱᱟ᱾ ᱚᱱᱟ ᱛᱮᱜᱮ ᱟᱵᱚ ᱦᱚᱲ ᱦᱚᱯᱚᱱ ᱫᱚ ᱱᱤᱛ ᱦᱟᱹᱵᱤᱡ ᱛᱮ ᱪᱚᱴ ᱥᱮᱫ ᱵᱟᱵᱚᱱ ᱨᱟᱠᱟᱵ ᱫᱟᱲᱮᱭᱟᱜ ᱠᱟᱱᱟ, ᱟᱨ ᱜᱮᱵᱚᱱ ᱧᱩᱨᱦᱟᱹᱜ ᱠᱟᱱᱟ, ᱟᱨ ᱫᱤᱠᱩ ᱫᱚ ᱟᱵᱚ ᱠᱚ ᱞᱮᱵᱮᱫ ᱧᱩᱨᱦᱟᱹᱭᱮᱫ ᱵᱚᱱᱟ, ᱟᱨ ᱜᱮ ᱤᱥᱛᱮᱢᱟᱞᱮᱫ ᱵᱚᱱᱟ ᱠᱚ᱾ ᱟᱯᱮ ᱞᱮᱠᱟᱱ ᱦᱚᱲ ᱪᱟᱹᱞᱛᱤ ᱛᱮᱜᱮ ᱱᱤᱛᱚᱜ ᱱᱚᱣᱟ ᱡᱷᱟᱲᱠᱷᱚᱸᱰ ᱨᱮ ᱥᱮ ᱵᱷᱟᱨᱚᱛ ᱫᱤᱥᱚᱢ ᱨᱮ ᱡᱟᱦᱟᱸ ᱫᱷᱚᱨᱚᱢ ᱠᱳᱰ ᱧᱟᱢᱚᱜ ᱨᱮᱭᱟᱜ ᱛᱟᱦᱮᱸ ᱠᱟᱱ, ᱚᱱᱟ ᱦᱚᱸ ᱵᱟᱝ ᱧᱟᱢᱚᱜ ᱠᱟᱱᱟ᱾ ᱥᱮ ᱡᱷᱟᱲᱠᱷᱚᱸᱰ ᱨᱮ ᱡᱟᱦᱟᱸ ᱵᱷᱟᱥᱟ, ᱚᱞᱪᱤᱠᱤ ᱵᱷᱟᱥᱟ ᱠᱚ ᱞᱟᱹᱜᱩᱭ ᱠᱚ ᱢᱮᱱᱮᱫ ᱠᱟᱱ ᱛᱟᱦᱮᱸᱱ, ᱚᱱᱟ ᱦᱚᱸ ᱵᱟᱝ ᱞᱟᱹᱜᱩᱜ ᱠᱟᱱᱟ ᱟᱯᱮ ᱞᱮᱠᱟᱱ ᱦᱚᱲ ᱪᱟᱹᱞᱛᱤ ᱛᱮ᱾ ᱤᱥᱟᱹᱭ ᱦᱚᱲ ᱫᱚ ᱱᱚᱣᱟ ᱨᱮ ᱠᱳᱭ ᱤᱱᱴᱟᱨᱯᱷᱮᱭᱟᱨ ᱵᱟᱹᱱᱩᱜ ᱠᱚᱣᱟ᱾ ᱟᱨ ᱟᱯᱮ ᱞᱮᱠᱟᱱ ᱦᱚᱲ ᱜᱮᱠᱚ ᱟᱹᱭᱩᱨ ᱠᱟᱱ ᱛᱮᱜᱮ ᱤᱥᱟᱹᱭ ᱦᱚᱲ ᱦᱚᱸ ᱚᱱᱛᱮ ᱠᱚ ᱪᱟᱞᱟᱜ ᱠᱟᱱᱟ, ᱩᱱᱠᱩ ᱠᱚ ᱜᱚᱲᱚ ᱟᱠᱚ ᱠᱟᱱᱟ᱾ ᱟᱫᱚ ᱱᱚᱝᱠᱟ ᱪᱮᱫᱟᱜ ᱯᱮ ᱠᱟᱹᱢᱤᱭᱮᱫᱟ ᱵᱚᱭᱦᱟ ᱠᱚ? ᱥᱩᱫᱷᱟᱹᱨᱚᱜ ᱯᱮ᱾ ᱟᱨ ᱵᱟᱹᱭᱨᱤ ᱛᱟᱯᱟᱢ ᱱᱚᱣᱟ ᱠᱚ ᱫᱚ ᱤᱠᱟᱹᱣᱟᱜ ᱯᱮ᱾ ᱤᱥᱟᱹᱭ ᱵᱤᱫᱤᱱ ᱨᱮᱭᱟᱜ ᱡᱟᱦᱟᱸ ᱫᱷᱚᱨᱚᱢ ᱵᱟᱠᱷᱨᱟ ᱛᱮ ᱞᱟᱹᱲᱦᱟᱹᱭ ᱡᱷᱟᱜᱽᱲᱟ ᱯᱮ ᱮᱦᱚᱵ ᱫᱟ ᱵᱟᱝ, ᱱᱚᱣᱟ ᱫᱚ ᱟᱯᱮ ᱫᱚ ᱪᱮᱫ ᱦᱚᱸ ᱵᱟᱯᱮ ᱫᱷᱩᱱᱟᱹᱣ ᱫᱟᱲᱮᱭᱟᱜᱼᱟ᱾ ᱛᱟᱯᱟᱢ ᱡᱷᱟᱜᱽᱲᱟ ᱠᱟᱛᱮ ᱚᱠᱟᱴᱟᱜ ᱜᱮ ᱵᱟᱯᱮ ᱪᱷᱤᱲᱟᱹᱣ ᱫᱟᱲᱮᱭᱟᱜᱼᱟ, ᱚᱠᱚᱭᱟᱜ ᱜᱮ ᱵᱟᱯᱮ ᱪᱷᱤᱲᱟᱹᱣ ᱫᱟᱲᱮᱭᱟᱛᱟ ᱠᱚᱣᱟ᱾ ᱵᱟᱝ ᱫᱚ ᱵᱤᱫᱤᱱ ᱦᱚᱲᱟᱜ ᱯᱮ ᱪᱷᱤᱲᱟᱹᱣ ᱫᱟᱲᱮᱭᱟᱜᱼᱟ, ᱵᱟᱝ ᱫᱚ ᱤᱥᱟᱹᱭ ᱦᱚᱲᱟᱜ ᱯᱮ ᱪᱷᱤᱲᱟᱹᱣ ᱫᱟᱲᱮᱭᱟᱜᱼᱟ᱾ ᱠᱷᱟᱹᱞᱤ ᱡᱷᱩᱴ ᱢᱩᱴ ᱨᱮᱭᱟᱜ ᱤᱥᱟᱹᱭ ᱵᱤᱫᱤᱱ ᱠᱟᱛᱮ ᱯᱮ ᱡᱷᱚᱜᱽᱲᱟᱜ ᱠᱟᱱᱟ᱾ ᱟᱯᱮ ᱫᱚ ᱴᱚᱭᱟ ᱢᱟᱹᱱᱢᱤ ᱠᱟᱱᱟ ᱯᱮ, ᱠᱚᱠᱚᱨ ᱠᱟᱱᱟ ᱯᱮ, ᱵᱚᱦᱚᱜ ᱨᱮ ᱪᱮᱫ ᱵᱩᱫᱽᱫᱷᱤ ᱦᱚᱸ ᱵᱟᱹᱱᱩᱜ ᱛᱟᱯᱮᱭᱟ᱾ ᱪᱤᱠᱟ ᱠᱟᱛᱮ ᱯᱮ ᱚᱞ ᱯᱟᱲᱦᱟᱣ ᱟᱠᱟᱱᱟ? ᱦᱚᱲ ᱥᱟᱞᱟᱜ ᱛᱟᱯᱟᱢ ᱡᱷᱟᱜᱽᱲᱟ, ᱱᱩᱠᱩ ᱫᱚᱠᱚ ᱠᱚᱱᱵᱷᱟᱨᱴᱮᱰ ᱰᱩᱯᱞᱤᱠᱮᱴ ᱥᱟᱱᱛᱟᱞ ᱠᱟᱱᱟ, ᱪᱤᱞᱤ ᱠᱟᱱᱟ ᱵᱟᱝ ᱠᱟᱱᱟ᱾ ᱟᱨᱮ, ᱩᱱᱠᱩ ᱠᱚ ᱡᱟᱦᱟᱸ ᱞᱮᱠᱟ ᱟᱠᱟᱱ ᱜᱮ, ᱟᱢ ᱫᱚ ᱪᱮᱫ ᱯᱷᱟᱴᱟᱜ ᱠᱟᱱ ᱛᱟᱢᱟ? ᱟᱢ ᱫᱚᱠᱚ ᱪᱤᱠᱟᱹᱭᱮᱫ ᱢᱮᱭᱟ? ᱡᱚᱢᱮᱫ ᱢᱮᱭᱟ ᱠᱚ ᱥᱮ ᱟᱢ ᱠᱚ ᱟᱢᱟᱜ ᱚᱲᱟᱜ ᱫᱩᱣᱟᱹᱨ ᱠᱷᱚᱡ ᱠᱚ ᱞᱟᱜᱟᱭᱮᱫ ᱢᱮᱭᱟ? ᱥᱮ 100 ᱜᱟᱱ ᱟᱢ ᱡᱚᱢᱮᱢ ᱮᱢᱟᱣᱟᱠᱚ ᱠᱟᱱᱟ ᱩᱱᱠᱩ ᱠᱨᱤᱥᱪᱟᱱ ᱠᱚ? ᱵᱟᱝ ᱫᱚ ᱠᱨᱤᱥᱪᱟᱱ ᱠᱚᱢ ᱮᱢᱟᱣᱟᱠᱚ ᱠᱟᱱᱟ, ᱵᱟᱝ ᱫᱚ ᱵᱤᱫᱤᱱ ᱠᱚᱢ ᱮᱢᱟᱣᱟᱠᱚ ᱠᱟᱱᱟ᱾ ᱟᱢᱮᱢ ᱡᱚᱢ ᱧᱩᱭᱮᱫᱟ, ᱟᱢ ᱨᱮ ᱢᱟᱥᱛᱤᱭᱮᱫᱟ, ᱢᱟᱥᱛᱤ ᱛᱮ ᱛᱟᱦᱮᱱ ᱢᱮ᱾ ᱟᱢ ᱠᱟᱱᱟᱢ ᱢᱤᱫᱴᱮᱱ ᱵᱤᱫᱤᱱ ᱦᱚᱲ ᱨᱮᱱ ᱵᱤᱨᱳᱫᱷᱤ ᱫᱚ ᱟᱢ ᱠᱟᱱ ᱜᱮᱭᱟᱢ᱾ ᱤᱥᱟᱹᱭ ᱦᱚᱲ ᱨᱮᱱ ᱫᱚ ᱪᱮᱫ ᱮᱢ ᱵᱤᱨᱳᱫᱷᱤ? ᱟᱢ ᱵᱤᱫᱤᱱ ᱦᱚᱲ ᱨᱮᱱ ᱦᱚᱸ ᱵᱤᱨᱳᱫᱷᱤ ᱠᱟᱱᱟᱢ᱾ ᱪᱮᱫᱟᱜ ᱥᱮ ᱟᱢᱟᱜ ᱵᱩᱫᱽᱫᱷᱤ ᱵᱟᱹᱱᱩᱜ ᱛᱟᱢᱟ, ᱵᱷᱤᱢ ᱴᱩᱰᱩ᱾ ᱟᱫᱚ ᱰᱚᱵᱚᱜ ᱡᱚᱦᱟᱨ ᱵᱟᱠᱷᱨᱟᱧ ᱞᱟᱹᱭᱟᱫ ᱢᱮᱭᱟ᱾ ᱰᱚᱵᱚᱜ ᱡᱚᱦᱟᱨ ᱫᱚ ᱜᱚᱴᱟ ᱡᱷᱟᱲᱠᱷᱚᱸᱰ ᱨᱮ ᱥᱟᱱᱟᱢ ᱦᱚᱲ ᱢᱤᱫ ᱜᱮᱠᱚ ᱰᱚᱵᱚᱜ ᱡᱚᱦᱟᱨ ᱮᱫᱟ᱾ ᱟᱨ ᱱᱚᱣᱟ ᱰᱚᱵᱚᱜ ᱡᱚᱦᱟᱨ ᱵᱟᱠᱷᱨᱟ ᱛᱮ ᱟᱨ ᱡᱟᱦᱟᱱᱟᱜ ᱠᱩᱞᱤ ᱢᱮᱱᱟᱜ ᱛᱟᱢᱟ ᱥᱮ ᱠᱩᱠᱞᱤ ᱢᱮᱱᱟᱜ ᱛᱟᱢᱟ, ᱛᱚᱵᱮ ᱟᱢ ᱵᱷᱤᱰᱤᱭᱳ ᱨᱮ ᱠᱚᱢᱮᱱᱴ ᱠᱟᱛᱮ ᱞᱟᱹᱭ ᱢᱮ᱾ ᱟᱫᱚ ᱟᱵᱚ ᱱᱩᱭᱟᱜ ᱠᱚᱢᱮᱱᱴ ᱵᱚᱱ ᱯᱟᱲᱦᱟᱣᱟ᱾ ᱠᱚᱢᱮᱱᱴ ᱤᱧ ᱱᱚᱣᱟ ᱥᱠᱨᱤᱱ ᱨᱤᱧ ᱟᱹᱜᱩ ᱠᱟᱜ ᱠᱟᱱᱟ ᱱᱟᱦᱟᱜ, ᱟᱯᱮ ᱧᱮᱞ ᱛᱟᱵᱚᱱ ᱯᱮ ᱟᱨ ᱱᱩᱭ ᱪᱮᱫ ᱞᱮᱠᱟᱭ ᱠᱚᱢᱮᱱᱴ ᱮᱫ ᱠᱟᱱᱟ᱾ ᱟᱫᱚ ᱱᱚᱜᱼᱚᱭ ᱱᱚᱝᱠᱟ ᱢᱮᱱᱟᱜ ᱠᱚ ᱛᱟᱵᱚᱱᱟ ᱟᱵᱚᱨᱮᱱ ᱵᱚᱭᱦᱟ ᱠᱚ, ᱡᱟᱦᱟᱸᱭ ᱫᱚ ᱫᱷᱚᱨᱚᱢ ᱵᱤᱨᱳᱫᱷᱤ ᱠᱟᱱᱟ ᱠᱚ᱾ ᱚᱱᱟᱛᱮ ᱡᱟᱦᱟᱸᱴᱟᱜ ᱫᱷᱚᱨᱚᱢ ᱜᱮ ᱱᱩᱠᱩ ᱫᱚ ᱯᱩᱨᱟᱹ ᱟᱸᱴ ᱠᱚ ᱵᱤᱨᱳᱫᱷᱟ᱾ ᱵᱤᱥᱮᱥ ᱠᱟᱛᱮ ᱢᱟ ᱤᱥᱟᱹᱭ ᱦᱚᱲ ᱜᱮᱠᱚ ᱵᱤᱨᱳᱫᱷ ᱟᱠᱚ, ᱤᱥᱟᱹᱭ ᱦᱚᱲ ᱠᱚ ᱦᱤᱨᱠᱷᱟᱹᱣ ᱟᱠᱚ᱾ ᱟᱫᱚ ᱪᱮᱫ ᱤᱭᱟᱹ ᱛᱮᱠᱚ ᱦᱤᱨᱠᱷᱟᱹᱣ ᱟᱠᱚᱣᱟ, ᱚᱱᱟ ᱫᱚ ᱱᱚᱝᱠᱟᱱ ᱦᱚᱲ ᱜᱮᱠᱚ ᱞᱟᱹᱭ ᱫᱟᱲᱮᱭᱟᱜᱼᱟ᱾ ᱦᱟᱢᱮᱥᱟ ᱠᱚᱱᱵᱷᱟᱨᱴᱮᱰ, ᱠᱚᱱᱵᱷᱟᱨᱴᱮᱰ, ᱰᱩᱯᱞᱤᱠᱮᱴ ᱥᱟᱱᱛᱟᱞ, ᱱᱚᱣᱟ ᱠᱚᱜᱮ ᱨᱚᱲ ᱛᱮᱜᱮ ᱠᱚ ᱛᱟᱦᱮᱱᱟ᱾ ᱟᱫᱚ ᱱᱚᱝᱠᱟ ᱨᱚᱲ ᱠᱟᱛᱮ ᱫᱚ ᱡᱟᱦᱟᱱᱟᱜ ᱟᱢᱮᱢ ᱦᱟᱥᱤᱞ ᱫᱟ, ᱧᱟᱢ ᱫᱟᱢ ᱥᱮ ᱪᱮᱫ? ᱪᱮᱫ ᱦᱚᱸ ᱵᱟᱢ ᱧᱟᱢ ᱫᱟ᱾ ᱟᱨ ᱵᱟᱝ ᱫᱚ ᱪᱮᱫ ᱮᱢ ᱧᱟᱢᱟ? ᱟᱨ ᱵᱟᱝ ᱫᱚ ᱟᱢ ᱪᱮᱫ ᱮᱢ ᱱᱚᱣᱟᱢ ᱢᱮᱱᱮᱫ ᱠᱟᱱᱟ, ᱚᱱᱟ ᱢᱮᱱ ᱨᱮᱭᱟᱜ ᱪᱮᱫ ᱢᱟᱠᱥᱟᱫ ᱢᱮᱱᱟᱜ ᱛᱟᱢᱟ? ᱟᱢ ᱪᱮᱫ ᱮᱢ ᱥᱟᱵᱤᱛ ᱮᱫᱟ? ᱱᱚᱣᱟ ᱢᱟᱛᱚ ᱵᱟᱢ ᱞᱟᱹᱭᱮᱫ ᱠᱟᱱ᱾ ᱟᱨᱮ ᱢᱚᱡᱽ ᱛᱮ ᱛᱟᱦᱮᱱ ᱯᱮ ᱱᱚᱣᱟ ᱫᱷᱩᱲᱤ ᱫᱷᱟᱹᱨᱛᱤ ᱨᱮ᱾ ᱡᱟᱫᱟ ᱫᱤᱱ ᱫᱚ ᱱᱚᱣᱟ ᱫᱷᱩᱲᱤ ᱫᱷᱟᱹᱨᱛᱤ ᱨᱮ ᱡᱤᱣᱮᱫ ᱵᱟᱵᱚᱱ ᱛᱟᱦᱮᱱᱟ ᱚᱠᱚᱭ ᱦᱚᱸ᱾ ᱢᱤᱫ ᱫᱤᱱ ᱵᱚᱱ ᱜᱩᱡᱩᱜᱼᱟ᱾ ᱟᱨ ᱥᱟᱱᱟᱢ ᱦᱚᱲ ᱜᱮ, ᱥᱟᱱᱟᱢ ᱫᱷᱚᱨᱚᱢ ᱨᱮᱱ ᱦᱚᱲ ᱜᱮᱠᱚ ᱜᱩᱡᱩᱜ ᱜᱮᱭᱟ, ᱱᱚᱣᱟ ᱫᱚ ᱜᱟᱨᱮᱱᱴᱤ ᱜᱮᱭᱟ᱾ ᱱᱚᱣᱟ ᱫᱚ ᱥᱤᱨᱡᱚᱱ ᱵᱟᱵᱟᱣᱟᱜ ᱞᱤᱞᱟᱹ ᱠᱟᱱᱟ, ᱴᱷᱟᱹᱠᱩᱨ ᱡᱤᱣᱟᱜ ᱞᱤᱞᱟᱹ ᱠᱟᱱᱟ, ᱵᱷᱟᱜᱽᱣᱟᱱ ᱵᱨᱟᱦᱢᱵᱟ, ᱵᱤᱥᱱᱩ, ᱯᱚᱨᱢᱮᱥᱣᱚᱨ, ᱱᱩᱠᱩ ᱠᱚᱣᱟᱜ ᱱᱚᱣᱟ ᱫᱚ ᱱᱤᱭᱚᱢ ᱠᱟᱱᱟ, ᱥᱮ ᱱᱩᱠᱩ ᱠᱚ ᱱᱚᱝᱠᱟ ᱠᱚ ᱯᱚᱱᱛᱷᱟ ᱠᱚ ᱵᱮᱱᱟᱣ ᱠᱟᱫᱟ ᱡᱮ ᱢᱟᱱᱣᱟ ᱡᱤᱭᱚᱱ ᱢᱤᱫ ᱫᱤᱱ ᱜᱩᱡᱩᱜ ᱦᱩᱭᱩᱜ ᱜᱮᱭᱟ᱾ ᱟᱨ ᱟᱯᱮ ᱱᱤᱛᱚᱜ ᱱᱚᱣᱟ ᱫᱷᱟᱹᱨᱛᱤ ᱯᱩᱨᱤ ᱨᱮ ᱦᱮᱡ ᱠᱟᱛᱮ ᱦᱟᱹᱱᱤ ᱥᱟᱞᱟᱜ ᱡᱷᱚᱜᱽᱲᱟ, ᱱᱟᱹᱭ ᱥᱟᱞᱟᱜ ᱡᱷᱚᱜᱽᱲᱟ, ᱡᱟᱹᱛ ᱡᱟᱹᱛ ᱨᱮᱜᱮ ᱡᱷᱚᱜᱽᱲᱟᱜ ᱢᱮ᱾ ᱟᱯᱮ ᱴᱚᱭᱟ ᱵᱚᱦᱚᱜ ᱫᱚ ᱛᱤᱥ ᱯᱮ ᱦᱩᱥᱤᱭᱟᱹᱨᱚᱜ ᱛᱟᱵᱚᱱᱟ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱤᱧ ᱢᱮᱛᱟ ᱯᱮ ᱠᱟᱱᱟ, ᱦᱩᱥᱤᱭᱟᱹᱨᱚᱜ ᱛᱟᱵᱚᱱ ᱯᱮ, ᱵᱮᱥ ᱵᱟᱹᱲᱤᱡ ᱧᱮᱞ ᱩᱨᱩᱢ ᱨᱮᱭᱟᱜ ᱠᱩᱨᱩᱢᱩᱴᱩᱭ ᱯᱮ, ᱟᱨ ᱵᱟᱠᱷᱟᱡ ᱫᱚ ᱚᱱᱟ ᱱᱚᱝᱠᱟ ᱛᱟᱯᱟᱢ ᱡᱷᱟᱜᱽᱲᱟᱜ ᱛᱮᱜᱮ ᱯᱮ ᱛᱟᱦᱮᱱᱟ᱾ ᱱᱚᱣᱟ ᱫᱷᱟᱹᱨᱛᱤ ᱯᱩᱨᱤ ᱨᱮ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ, ᱠᱷᱟᱹᱞᱤ ᱟᱹᱣᱲᱤᱭᱟᱜ ᱛᱮ ᱯᱷᱟᱞᱛᱩ ᱛᱮ ᱜᱚᱡ ᱠᱟᱛᱮ ᱯᱮ ᱪᱟᱞᱟᱣ ᱜᱤᱰᱤᱜᱼᱟ᱾ ᱟᱨ ᱱᱚᱝᱠᱟ ᱦᱚᱲ ᱯᱮ ᱛᱟᱯᱟᱢ ᱦᱚᱪᱚ ᱠᱚᱣᱟ, ᱵᱤᱫᱤᱱ ᱤᱥᱟᱹᱭ ᱛᱟᱞᱟᱨᱮ ᱟᱯᱮ ᱡᱷᱚᱜᱽᱲᱟ ᱯᱮ ᱡᱟᱱᱟᱢ ᱫᱟ᱾ ᱟᱨᱮ ᱠᱚᱱᱵᱷᱟᱨᱴ ᱠᱟᱱᱟ ᱠᱚ, ᱟᱠᱚᱣᱟᱜ ᱫᱩᱠ ᱛᱟᱠᱞᱤᱯ ᱤᱭᱟᱹ ᱛᱮᱠᱚ ᱠᱚᱱᱵᱷᱟᱨᱴ ᱠᱟᱱᱟ, ᱟᱢ ᱫᱚ ᱵᱟᱠᱚ ᱯᱟᱨᱮᱥᱟᱱᱮᱫ ᱢᱮᱭᱟ, ᱥᱮ ᱠᱤᱥᱤ ᱵᱷᱤ ᱫᱷᱚᱨᱚᱢ ᱨᱮᱱ ᱩᱱᱠᱩ ᱵᱟᱠᱚ ᱯᱟᱨᱮᱥᱟᱱᱮᱫ ᱠᱚᱣᱟ, ᱴᱷᱤᱠ ᱜᱮᱭᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱢᱚᱡᱽ ᱛᱮ ᱧᱮᱞ ᱛᱟᱵᱚᱱ ᱯᱮ, ᱮᱦᱚᱵ ᱠᱷᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ, ᱟᱨ ᱞᱟᱭᱤᱠ ᱥᱮᱭᱟᱨ ᱛᱟᱵᱚᱱ ᱯᱮ, ᱡᱮᱢᱚᱱ ᱱᱩᱠᱩ ᱞᱮᱠᱟᱱ ᱵᱚᱠᱟ ᱦᱚᱲ ᱟᱞᱚ ᱵᱮᱥ ᱵᱟᱹᱲᱤᱡ ᱩᱱᱠᱩ ᱠᱚ ᱧᱮᱞ ᱩᱨᱩᱢ ᱢᱟ, ᱟᱨ ᱱᱩᱠᱩ ᱞᱮᱠᱟ ᱵᱚᱠᱟ ᱦᱚᱲ ᱞᱮᱠᱟ ᱟᱞᱚ ᱠᱚ ᱵᱚᱠᱟᱜ ᱢᱟ ᱫᱩᱱᱤᱭᱟᱹ ᱨᱮᱱ ᱦᱚᱲ᱾ ᱟᱨ ᱵᱟᱠᱷᱟᱡ ᱫᱚ ᱪᱮᱫ ᱦᱚᱸ ᱵᱟᱝ ᱦᱩᱭᱩᱜᱼᱟ, ᱠᱷᱟᱹᱞᱤ ᱛᱟᱯᱟᱢ ᱡᱷᱟᱜᱽᱲᱟᱜ ᱟᱢ, ᱫᱟᱞᱚᱜ ᱟᱢ, ᱜᱚᱯᱚᱡᱚᱜ ᱟᱢ᱾ ᱵᱷᱟᱨᱚᱛ ᱥᱚᱨᱠᱟᱨ ᱫᱚ ᱤᱱᱟᱹᱜ ᱞᱩᱲᱩ ᱫᱚ ᱵᱟᱹᱱᱩᱭᱟ ᱡᱮ ᱢᱮᱱᱛᱮ ᱟᱢᱮ ᱥᱟᱯᱳᱨᱴ ᱟᱢᱟ ᱢᱮᱱᱛᱮ᱾ ᱞᱟᱥᱴ ᱨᱮ ᱟᱢ ᱦᱚᱸ ᱡᱮᱞ ᱨᱮ ᱰᱟᱞᱟᱣ ᱠᱟᱜ ᱢᱮᱜᱮ᱾ ᱦᱚᱲ ᱦᱚᱯᱚᱱ ᱫᱚ ᱥᱟᱱᱟᱢ ᱠᱚ ᱦᱤᱨᱠᱷᱟᱹ ᱵᱚᱱ ᱜᱮᱭᱟ ᱫᱤᱠᱩ ᱡᱟᱹᱛ ᱫᱚ, ᱢᱮᱱᱠᱷᱟᱱ ᱱᱤᱛᱚᱜ ᱢᱟ ᱟᱵᱚ ᱦᱚᱲ ᱦᱚᱲ ᱦᱚᱸᱵᱚᱱ ᱦᱤᱨᱠᱷᱟᱹ ᱡᱚᱱᱚᱜ ᱠᱟᱱ᱾ ᱟᱫᱚ ᱱᱚᱝᱠᱟ ᱫᱚ ᱟᱞᱚᱯᱮ ᱠᱟᱹᱢᱤ ᱛᱟᱵᱚᱱᱟ ᱵᱚᱭᱦᱟ ᱢᱤᱥᱨᱟ ᱠᱚ᱾ ᱢᱟ ᱛᱚᱵᱮ ᱮᱸᱰᱮᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱯᱮ ᱥᱟᱱᱟᱢ ᱠᱚ ᱤᱧ ᱥᱮᱱ ᱠᱷᱚᱱ ᱥᱟᱹᱜᱩᱱ ᱡᱚᱦᱟᱨ᱾